ᱯᱩᱨᱟᱛᱚᱱ ᱢᱟᱞᱫᱟ ᱯᱳᱣᱨᱚᱥᱚᱵᱷᱟ ᱨᱮᱭᱟᱜ 6 ᱱᱚᱢᱵᱚᱨ ᱣᱟᱨᱰ ᱨᱮᱱ ᱠᱟᱣᱩᱱᱥᱤᱞᱟᱨ ᱡᱟᱱᱱᱟᱛᱩᱱᱱᱮᱥᱟ ᱚᱱᱟ ᱣᱟᱨᱰ ᱨᱮᱱᱟᱜ ᱚᱲᱟᱜ ᱚᱲᱟᱜ ᱪᱟᱞᱟᱣ ᱠᱟᱛᱮ ᱥᱟᱱᱟᱢ ᱦᱚᱲ ᱯᱷᱟᱨᱪᱟ ᱯᱷᱟᱹᱨᱪᱤ ᱛᱟᱦᱮᱱ ᱨᱮᱱᱟᱜ ᱮ ᱟᱨᱫᱟᱥ ᱟᱠᱟᱫ ᱠᱚᱣᱟ᱾ ᱟᱨ ᱥᱟᱶᱛᱮ ᱥᱟᱱᱟᱢ ᱦᱚᱲ ᱜᱮ ᱡᱟᱛᱮ ᱯᱳᱣᱨᱚᱥᱚᱵᱷᱟ ᱨᱮᱭᱟᱜ ᱡᱚᱵᱽᱨᱟ ᱜᱤᱰᱤ ᱜᱟᱹᱰᱤ ᱨᱮᱜᱮ ᱡᱚᱵᱽᱨᱟ ᱠᱚ ᱜᱤᱰᱤ ᱢᱟ, ᱱᱚᱣᱟ ᱵᱟᱵᱚᱛ ᱛᱮᱦᱚᱸᱭ ᱥᱚᱱᱛᱚᱨ ᱟᱠᱟᱫ ᱠᱚᱣᱟ᱾ ᱟᱨ ᱥᱟᱶᱛᱮ ᱱᱚᱣᱟ ᱦᱚᱸᱭ ᱵᱩᱡᱷᱟᱹᱣ ᱟᱠᱟᱫ ᱠᱚᱣᱟ ᱡᱮ ᱦᱟᱸᱰᱮ ᱱᱟᱰᱮ ᱰᱨᱮᱱ ᱠᱚᱨᱮ, ᱢᱟᱴᱷ ᱠᱚᱨᱮ ᱡᱟᱛᱮ ᱡᱟᱦᱟᱸᱭ ᱠᱚ ᱡᱚᱵᱽᱨᱟ ᱟᱞᱚ ᱠᱚ ᱜᱤᱰᱤ ᱢᱟ, ᱪᱮᱫᱟᱜ ᱥᱮ ᱱᱚᱝᱠᱟ ᱛᱮᱫᱚ ᱚᱱᱟ ᱮᱞᱟᱠᱟ ᱨᱮ ᱨᱚ, ᱥᱤᱠᱲᱤᱡ ᱥᱟᱶᱛᱮ ᱟᱹᱰᱤ ᱞᱮᱠᱟᱱ ᱨᱳᱜᱽ ᱟᱡᱟᱨ ᱦᱚᱸ ᱵᱟᱹᱲᱛᱤ ᱤᱫᱤᱜᱼᱟ᱾ ᱟᱨ ᱚᱱᱟ ᱠᱷᱟᱹᱛᱤᱨ ᱜᱮ ᱱᱚᱝᱠᱟᱱᱟᱜ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱱᱟ ᱛᱮᱦᱮᱧ᱾ ᱡᱚᱵᱽᱨᱟ ᱤᱫᱤ ᱠᱟᱛᱮ ᱢᱟᱹᱱᱢᱤ ᱠᱚ ᱥᱚᱱᱛᱚᱨ ᱞᱟᱹᱜᱤᱫ ᱛᱮ ᱱᱤᱭᱟᱹ ᱫᱷᱟᱣ ᱦᱚᱲᱟᱜ ᱫᱩᱣᱟᱹᱨ ᱨᱮ ᱠᱟᱣᱩᱱᱥᱤᱞᱟᱨ᱾ ᱛᱮᱦᱮᱧ ᱱᱚᱣᱟ ᱜᱷᱚᱴᱚᱱ ᱨᱮᱱᱟᱜ ᱥᱟᱹᱠᱷᱤ ᱠᱚ ᱛᱟᱦᱮᱸᱭᱮᱱᱟ ᱯᱩᱨᱟᱛᱚᱱ ᱢᱟᱞᱫᱟ ᱯᱳᱣᱨᱚᱥᱚᱵᱷᱟ 6 ᱱᱚᱢᱵᱚᱨ ᱣᱟᱨᱰ ᱨᱮᱱ ᱛᱷᱟᱹᱱᱤᱛ ᱦᱚᱲ ᱠᱚ᱾ ᱛᱮᱦᱮᱧ ᱥᱮᱛᱟᱜ ᱠᱷᱚᱱ ᱜᱮ ᱚᱱᱟ ᱣᱟᱨᱰ ᱨᱮᱱ ᱠᱟᱣᱩᱱᱥᱤᱞᱟᱨ ᱡᱟᱱᱱᱟᱛᱩᱱᱱᱮᱥᱟ ᱚᱲᱟᱜ ᱚᱲᱟᱜ ᱪᱟᱞᱟᱣ ᱠᱟᱛᱮ ᱥᱟᱱᱟᱢ ᱦᱚᱲ ᱯᱷᱟᱨᱪᱟ ᱯᱷᱟᱹᱨᱪᱤ ᱛᱟᱦᱮᱱ ᱨᱮᱱᱟᱜ ᱮ ᱵᱩᱡᱷᱟᱹᱣᱟᱫ ᱠᱚᱣᱟ᱾ ᱟᱨ ᱥᱟᱱᱟᱢ ᱦᱚᱲ ᱡᱟᱛᱮ ᱯᱳᱣᱨᱚᱥᱚᱵᱷᱟ ᱨᱮᱱᱟᱜ ᱡᱚᱵᱽᱨᱟ ᱜᱤᱰᱤ ᱜᱟᱹᱰᱤ ᱨᱮᱜᱮ ᱡᱚᱵᱽᱨᱟ ᱠᱚ ᱜᱤᱰᱤ ᱢᱟ, ᱚᱱᱟ ᱵᱟᱵᱚᱛ ᱛᱮᱦᱚᱸᱭ ᱞᱟᱹᱭ ᱥᱚᱫᱚᱨᱟᱫ ᱠᱚᱣᱟ᱾ ᱛᱮᱦᱮᱧ ᱯᱩᱨᱟᱛᱚᱱ ᱢᱟᱞᱫᱟ ᱯᱳᱣᱨᱚᱥᱚᱵᱷᱟ ᱨᱮᱭᱟᱜ 6 ᱱᱚᱢᱵᱚᱨ ᱣᱟᱨᱰ ᱨᱮ ᱥᱚᱞᱤᱰ ᱣᱮᱥᱴ ᱢᱮᱱᱮᱡᱢᱮᱱᱴ ᱤᱫᱤ ᱠᱟᱛᱮ ᱢᱟᱹᱱᱢᱤ ᱠᱚ ᱥᱚᱱᱛᱚᱨ ᱨᱮᱱᱟᱜ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱞᱮᱫ ᱛᱟᱦᱮᱱᱟ᱾ ᱟᱨ ᱱᱚᱣᱟ ᱵᱟᱵᱚᱛ ᱛᱮᱜᱮ ᱢᱤᱫᱴᱟᱝ ᱢᱤᱪᱷᱤᱞ ᱦᱚᱸᱠᱚ ᱩᱰᱩᱠ ᱞᱮᱫᱟ᱾ ᱯᱳᱣᱨᱚᱥᱚᱵᱷᱟ ᱨᱮᱱ ᱠᱟᱹᱢᱤᱭᱟᱹ ᱠᱚ ᱥᱟᱶᱛᱮ ᱱᱚᱣᱟ ᱢᱤᱪᱷᱤᱞ ᱨᱮ ᱥᱮᱞᱮᱫ ᱞᱮᱱᱟᱭ ᱚᱱᱟ ᱴᱚᱴᱷᱟ ᱨᱮᱱ ᱠᱟᱣᱩᱱᱥᱤᱞᱟᱨ ᱦᱚᱸ᱾ ᱟᱨ ᱱᱚᱣᱟ ᱤᱫᱤ ᱠᱟᱛᱮ ᱯᱳᱣᱨᱚᱥᱚᱵᱷᱟ ᱨᱮᱱ ᱥᱚᱞᱤᱰ ᱣᱮᱥᱴ ᱢᱮᱱᱮᱡᱢᱮᱱᱴ ᱨᱮᱱᱟᱜ ᱯᱨᱳᱜᱨᱟᱢ ᱨᱮᱱ ᱠᱳᱚᱨᱰᱤᱱᱮᱴᱚᱨ ᱥᱚᱝᱠᱚᱨ ᱯᱟᱞ ᱞᱟᱹᱭ ᱟᱠᱟᱫᱟᱭ, ᱛᱮᱦᱮᱧ ᱱᱚᱣᱟ ᱣᱟᱨᱰ ᱨᱮᱱ ᱢᱟᱹᱱᱢᱤ ᱠᱚ ᱯᱚᱪᱚᱱᱥᱤᱞ, ᱚᱯᱚᱪᱚᱱᱥᱤᱞ ᱟᱨ ᱠᱷᱚᱛᱤᱠᱚᱨ ᱡᱚᱵᱽᱨᱟ ᱵᱟᱵᱚᱛ ᱛᱮᱠᱚ ᱞᱟᱹᱭ ᱥᱚᱫᱚᱨᱟᱫ ᱠᱚᱣᱟ᱾ ᱟᱨ ᱯᱮᱭᱟ ᱵᱷᱮᱜᱟᱨ ᱞᱮᱠᱟᱱᱟᱜ ᱡᱚᱵᱽᱨᱟ ᱠᱚ ᱡᱟᱛᱮ ᱟᱞᱟᱫᱟ ᱠᱟᱛᱮ ᱯᱳᱣᱨᱚᱥᱚᱵᱷᱟ ᱨᱮᱱᱟᱜ ᱜᱟᱹᱰᱤ ᱨᱮ ᱢᱮᱱᱟᱜ ᱵᱚᱠᱥ ᱨᱮᱠᱚ ᱜᱤᱰᱤ ᱢᱟ, ᱱᱚᱣᱟ ᱵᱟᱵᱚᱛ ᱦᱚᱸᱠᱚ ᱵᱩᱡᱷᱟᱹᱣ ᱟᱠᱟᱫ ᱠᱚᱣᱟ᱾ আজকে সলিড ওয়েস্ট ম্যানেজমেন্টের অ্যাওয়ারনেস প্রোগ্রাম হলো র‍্যালির মাধ্যমে। সেটা হচ্ছে আজ 6 নম্বর ওয়ার্ডে কাউন্সিলর সহ ছিলেন, তার মাধ্যমে হচ্ছে র‍্যালি প্লাস হচ্ছে পচনশীল বর্জ্য, অপচনশীল বর্জ্য এবং বিপজ্জনক বর্জ্য মানুষ যাতে আলাদাভাবে দেয়, সেইটা হচ্ছে খুব ভালোভাবে অ্যাওয়ারনেস করানো হলো। আর অ্যাওয়ারনেসের সঙ্গে সঙ্গে হচ্ছে আপনার যেন কেউ ড্রেনে না ফেলে, মাঠে না ফেলে, ঘাটে না ফেলে, এই জিনিসটাও কিন্তু অ্যাওয়ারনেস করানো হলো। কারণ এর মাধ্যমে হচ্ছে আমাদের রোগ বিসুখ ছড়াচ্ছে, অসুখ ছড়াচ্ছে, এইটা যেন না হয়, মানুষকে খুব ভালোভাবে অ্যাওয়ারনেস করানো হয়েছে। আজকে আমি ওয়ার্ডে ওয়ার্ডে পচনশীল, অপচনশীল, বিপজ্জনক বর্জ্য পদার্থ এগুলো সব আলাদা আলাদাভাবে মানে ফেলার জন্য সব আজকে বালতিগুলো, ভ্যানগুলো নিয়ে ওয়ার্ডে ওয়ার্ডে সবার বাড়ি বাড়ি গিয়ে বুঝিয়ে আসলাম যে সব এগুলো নোংরা যাতে সব এদিক ওদিকে না ফেলে, ড্রেনে না ফেলে, সব যাতে বালতির মধ্যে ফেলে। সকালে গাড়ি আসবে, তখন হয়তো সিটি বাজাবে, তখন সব বাড়িতে গিয়ে ফেলবে। অনেকে হয়তো জানা ছিল না, তাই আজকে আমি গাড়ি নিয়ে কিছু লোকজনকে নিয়ে আমি ওয়ার্ডে ওয়ার্ডে গিয়ে সবাইকে বুঝিয়ে আসলাম। ᱡᱟᱦᱟᱱ ᱡᱚᱵᱽᱨᱟ ᱠᱚᱜᱮ ᱡᱟᱛᱮ ᱰᱨᱮᱱ ᱟᱨ ᱢᱟᱴᱷ ᱠᱚᱨᱮ ᱟᱞᱚ ᱠᱚ ᱜᱤᱰᱤ ᱢᱟ ᱡᱟᱦᱟᱸᱭ᱾ ᱟᱨ ᱦᱟᱸᱰᱮ ᱱᱟᱰᱮ ᱡᱚᱵᱽᱨᱟ ᱜᱤᱰᱤ ᱞᱮᱠᱷᱟᱱ ᱥᱤᱠᱲᱤᱡ ᱟᱨ ᱨᱚ ᱦᱚᱸᱠᱚ ᱵᱟᱹᱲᱛᱤᱜᱼᱟ, ᱡᱟᱦᱟᱸ ᱛᱮᱫᱚ ᱟᱹᱰᱤ ᱟᱭᱢᱟ ᱞᱮᱠᱟᱱ ᱨᱳᱜᱽ ᱟᱡᱟᱨ ᱥᱤᱨᱡᱟᱹᱜᱼᱟ᱾ ᱟᱨ ᱱᱚᱣᱟ ᱠᱚ ᱤᱫᱤ ᱠᱟᱛᱮ ᱥᱟᱱᱟᱢ ᱢᱟᱹᱱᱢᱤ ᱜᱮ ᱛᱮᱦᱮᱧ ᱠᱚ ᱥᱚᱱᱛᱚᱨ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾